ᱥᱟᱱᱛᱟᱲᱤ ᱚᱞᱪᱤᱠᱤ ᱥᱮᱪᱮᱫ ᱯᱩᱱ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱥᱮᱬᱟᱭᱟ ᱥᱟᱱᱛᱟᱲᱤ ᱚᱞᱪᱤᱠᱤ ᱨᱮᱭᱟᱜ ᱡᱟᱯᱟᱜ ᱪᱤᱠᱤ ᱠᱚ, ᱢᱮᱱᱫᱚ ᱢᱩ ᱴᱩᱰᱟᱹᱜ, ᱜᱷᱟᱹᱞᱟᱹ ᱴᱩᱰᱟᱹᱜ, ᱨᱮᱞᱟ, ᱯᱷᱟᱨᱠᱟ, ᱚᱦᱚᱫ, ᱱᱚᱣᱟ ᱠᱚ ᱨᱮᱭᱟᱜ ᱵᱮᱣᱦᱟᱨ ᱚᱠᱟ ᱞᱮᱠᱟ, ᱚᱱᱟᱜᱮ ᱱᱚᱣᱟ ᱵᱷᱤᱰᱤᱭᱳ ᱛᱟᱞᱟ ᱫᱚᱵᱚᱱ ᱧᱮᱞᱟ᱾ ᱚᱱᱟ ᱢᱟᱲᱟᱝ ᱨᱮ ᱡᱟᱦᱟᱸᱭ ᱠᱚ ᱱᱤᱛ ᱦᱟᱹᱵᱤᱡ ᱛᱮ ᱠᱷᱮᱨᱣᱟᱞ ᱵᱟᱠᱷᱳᱞ ᱤᱭᱩᱴᱩᱵᱽ ᱪᱮᱱᱮᱞ ᱟᱹᱣᱨᱤ ᱵᱚᱱ ᱥᱟᱵᱥᱠᱨᱟᱭᱤᱵᱟ, ᱩᱱᱠᱩ ᱫᱚ ᱞᱟᱛᱟᱨ ᱨᱮ ᱡᱟᱦᱟᱸ ᱟᱨᱟᱜ ᱚᱞᱛᱮ ᱥᱟᱵᱥᱠᱨᱟᱭᱤᱵ ᱚᱞ ᱧᱮᱞᱚᱜ ᱠᱟᱱᱟ, ᱚᱱᱟ ᱨᱮᱵᱚᱱ ᱚᱛᱟᱭ ᱢᱟ᱾ ᱚᱱᱟ ᱛᱟᱭᱚᱢ ᱡᱟᱦᱟᱸ ᱜᱷᱟᱱᱴᱤ ᱨᱮᱱᱟᱜ ᱪᱤᱱᱦᱟᱹ ᱦᱤᱡᱩᱜᱼᱟ, ᱚᱱᱟ ᱵᱚᱱ ᱚᱛᱟ ᱛᱚᱨᱟ ᱠᱟᱜ ᱢᱟ᱾ ᱤᱱᱟᱹ ᱠᱷᱟᱱ ᱜᱮ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱵᱚᱱ ᱧᱮᱞ ᱧᱟᱢᱟ᱾ ᱪᱚᱞᱚ ᱵᱚᱱ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱨᱮᱭᱟᱜ ᱯᱩᱭᱞᱩ ᱨᱮᱜᱮ ᱵᱚᱱ ᱧᱮᱞ ᱧᱟᱢᱟ ᱢᱩ ᱴᱩᱰᱟᱹᱜ᱾ ᱢᱩ ᱴᱩᱰᱟᱹᱜ ᱫᱚ ᱥᱟᱱᱟᱢ ᱨᱟᱦᱟ ᱟᱲᱟᱝ ᱪᱤᱠᱤ ᱠᱚᱨᱮ, ᱢᱮᱱᱫᱚ ᱚ, ᱟ, ᱤ, ᱩ, ᱮ, ᱳ ᱨᱮᱭᱟᱜ ᱪᱮᱛᱟᱱ ᱠᱚᱧᱮ ᱯᱟᱦᱴᱟ ᱨᱮ ᱞᱟᱜᱟᱜᱼᱟ ᱟᱨ ᱢᱩ ᱛᱮᱭ ᱟᱲᱟᱝ ᱚᱪᱚᱭᱟ᱾ ᱡᱮᱞᱮᱠᱟ, ᱵᱚᱸᱜᱟ, ᱠᱚᱸᱜ, ᱟᱸᱜᱟ, ᱪᱟᱸᱜᱟ, ᱟᱨᱦᱚᱸ ᱮᱢᱟᱱ ᱮᱢᱟᱱ᱾ ᱚᱱᱟ ᱛᱟᱭᱚᱢ ᱵᱚᱱ ᱧᱮᱞᱟ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ ᱫᱚ ᱨᱟᱦᱟ ᱟᱲᱟᱝ ᱨᱮᱭᱟᱜ ᱯᱩᱱᱭᱟᱹ ᱪᱤᱠᱤ, ᱢᱮᱱᱫᱚ ᱚ, ᱟ, ᱮ, ᱳ ᱨᱮ ᱞᱟᱜᱟᱜᱼᱟ ᱟᱨ ᱨᱟᱦᱟ ᱟᱲᱟᱝ ᱠᱚ ᱜᱟᱹᱦᱞᱟᱹ ᱟᱲᱟᱝ ᱛᱮᱭ ᱟᱲᱟᱝ ᱚᱪᱚᱭᱟ᱾ ᱡᱮᱞᱮᱠᱟ, ᱚ ᱨᱮ ᱜᱟᱹᱦᱞᱟᱹ ᱴᱩᱰᱟᱹᱜ ᱞᱟᱜᱟᱣ ᱠᱟᱛᱮ ᱢᱚᱠᱚᱧ, ᱵᱚᱠᱚᱧ, ᱟᱨᱦᱚᱸ ᱮᱢᱟᱱ ᱮᱢᱟᱱ᱾ ᱟ ᱨᱮ ᱜᱟᱹᱦᱞᱟᱹ ᱴᱩᱰᱟᱹᱜ ᱞᱟᱜᱟᱣ ᱠᱟᱛᱮ ᱫᱟᱹᱭ, ᱢᱟᱹᱭ, ᱜᱷᱟᱹᱞ, ᱟᱨᱦᱚᱸ ᱮᱢᱟᱱ ᱮᱢᱟᱱ᱾ ᱮ ᱨᱮ ᱜᱟᱹᱦᱞᱟᱹ ᱴᱩᱰᱟᱹᱜ ᱞᱟᱜᱟᱣ ᱠᱟᱛᱮ ᱨᱮᱞ, ᱛᱮᱨᱮᱞ, ᱫᱮᱨᱮᱧ, ᱟᱨᱦᱚᱸ ᱮᱢᱟᱱ ᱮᱢᱟᱱ᱾ ᱳ ᱨᱮ ᱜᱟᱹᱦᱞᱟᱹ ᱴᱩᱰᱟᱹᱜ ᱞᱟᱜᱟᱣ ᱠᱟᱛᱮ ᱠᱷᱳᱭ, ᱢᱳᱭ, ᱯᱷᱳᱭ, ᱦᱳᱭ, ᱟᱨᱦᱚᱸ ᱮᱢᱟᱱ ᱮᱢᱟᱱ ᱠᱚ ᱟᱹᱲᱟᱹ ᱜᱟᱵᱟᱱ ᱠᱟᱛᱮ ᱟᱵᱚ ᱢᱚᱱ ᱠᱩᱥᱤ ᱟᱹᱭᱟᱹᱛ ᱨᱮᱵᱚᱱ ᱵᱮᱣᱦᱟᱨ ᱫᱟᱲᱮᱭᱟᱜᱼᱟ᱾ ᱚᱱᱟ ᱛᱟᱭᱚᱢ ᱢᱩ ᱜᱟᱹᱦᱞᱟᱹ ᱴᱩᱰᱟᱹᱜ᱾ ᱢᱩ ᱜᱟᱹᱦᱞᱟᱹ ᱴᱩᱰᱟᱹᱜ ᱫᱚ ᱨᱟᱦᱟ ᱟᱲᱟᱝ ᱨᱮ ᱢᱤᱫ ᱛᱮ ᱡᱟᱯᱟᱜ ᱠᱟᱛᱮ ᱢᱩ ᱜᱟᱹᱦᱞᱟᱹ ᱛᱮᱭ ᱟᱲᱟᱝ ᱚᱪᱚᱭᱟ᱾ ᱱᱚᱣᱟ ᱫᱚ ᱨᱟᱦᱟ ᱟᱲᱟᱝ ᱥᱟᱞᱟᱜ ᱪᱮᱛᱟᱱ ᱞᱟᱛᱟᱨ ᱨᱮ ᱞᱟᱜᱟᱜᱼᱟ᱾ ᱡᱮᱞᱮᱠᱟ, ᱥᱟᱺᱰᱤ, ᱦᱟᱺᱰᱤ, ᱴᱟᱺᱰᱤ, ᱠᱷᱟᱺᱰᱤ, ᱢᱟᱺᱰᱤ, ᱠᱷᱟᱹᱞᱤ᱾ ᱚᱱᱟ ᱛᱟᱭᱚᱢ ᱨᱮᱞᱟ᱾ ᱨᱮᱞᱟ ᱫᱚ ᱨᱟᱦᱟ ᱟᱲᱟᱝ ᱚᱞ ᱠᱚᱨᱮ ᱡᱟᱯᱟᱜ ᱠᱟᱛᱮ ᱨᱟᱦᱟ ᱟᱲᱟᱝ ᱠᱚᱭ ᱨᱮᱞᱟᱣ ᱚᱪᱚᱭᱟ᱾ ᱡᱮᱞᱮᱠᱟ ᱥᱮᱸ ᱥᱮᱸ, ᱠᱮᱸ ᱠᱮᱸ, ᱵᱷᱮᱸ ᱵᱷᱮᱸ, ᱟᱨᱦᱚᱸ ᱮᱢᱟᱱ ᱮᱢᱟᱱ ᱠᱚ᱾ ᱯᱷᱟᱨᱠᱟ᱾ ᱯᱷᱟᱨᱠᱟ ᱫᱚ ᱟᱹᱲᱟᱹ ᱨᱮᱭᱟᱜ ᱛᱟᱞᱟ ᱠᱚᱨᱮ ᱞᱟᱜᱟᱜᱼᱟ ᱟᱨ ᱟᱲᱟᱝ ᱠᱚᱭ ᱯᱩᱥᱴᱟᱹᱣ ᱥᱟᱺᱦᱤᱡ ᱮ ᱟᱲᱟᱝ ᱚᱪᱚᱭᱟ᱾ ᱡᱮᱞᱮᱠᱟ, ᱞᱟᱜᱟᱜᱼᱟ, ᱡᱟᱯᱟᱜᱚᱜᱼᱟ, ᱡᱩᱞᱩᱜᱼᱟ, ᱥᱮᱛᱟᱜᱚᱜᱼᱟ, ᱟᱨᱦᱚᱸ ᱮᱢᱟᱱ ᱮᱢᱟᱱ ᱠᱚ᱾ ᱚᱱᱟ ᱛᱟᱭᱚᱢ ᱚᱦᱚᱫ᱾ ᱚᱦᱚᱫ ᱫᱚ ᱛᱟᱹᱯᱩᱜ ᱠᱮᱪᱮᱫ ᱟᱲᱟᱝ ᱨᱮᱭᱟᱜ ᱯᱩᱱᱭᱟᱹ ᱪᱤᱠᱤ ᱨᱮ ᱞᱟᱜᱟᱜᱼᱟ, ᱢᱮᱱᱫᱚ ᱚ, ᱟᱡ, ᱩᱫ ᱟᱨ ᱩᱵ ᱨᱮ ᱡᱟᱯᱟᱜ ᱠᱟᱛᱮᱫ ᱮᱫᱨᱮ ᱟᱲᱟᱝ ᱠᱚᱭ ᱯᱩᱥᱴᱟᱹᱣ ᱛᱮᱭ ᱟᱲᱟᱝ ᱚᱪᱚᱭᱟ᱾ ᱡᱮᱞᱮᱠᱟ, ᱚᱜ ᱨᱮ ᱚᱦᱚᱫ ᱜᱟᱵᱟᱱ ᱞᱟᱜᱟᱣ ᱠᱟᱛᱮᱫ ᱩᱜᱽᱞᱤ, ᱜᱩᱜᱽᱞᱤ, ᱢᱩᱜᱽᱞᱤ᱾ ᱟᱡ ᱨᱮ ᱥᱟᱡᱽ, ᱵᱟᱡᱽ, ᱨᱟᱡᱽ᱾ ᱩᱫ ᱨᱮ ᱵᱟᱹᱫᱽ, ᱩᱫᱽᱜᱟᱹᱨ, ᱜᱤᱫᱽᱨᱟᱹ᱾ ᱩᱵ ᱨᱮ ᱵᱷᱟᱵᱽᱱᱟ, ᱦᱟᱵᱽᱲᱟ, ᱟᱨᱦᱚᱸ ᱮᱢᱟᱱ ᱮᱢᱟᱱ ᱠᱚ᱾ ᱛᱚ ᱵᱚᱭᱦᱟ ᱠᱚ, ᱱᱚᱝᱠᱟ ᱠᱟᱛᱮᱫ ᱜᱮ ᱟᱵᱚ ᱡᱟᱯᱟᱜ ᱪᱤᱠᱤ ᱠᱚ ᱞᱟᱜᱟᱣ ᱠᱟᱛᱮᱫ ᱟᱹᱲᱟᱹ ᱠᱚᱵᱚᱱ ᱜᱟᱵᱟᱱ ᱫᱟᱲᱮᱭᱟᱜᱼᱟ᱾ ᱟᱨ ᱱᱚᱝᱠᱟ ᱠᱟᱛᱮᱫ ᱜᱮ ᱟᱵᱚ ᱱᱚᱣᱟ ᱠᱚᱵᱚᱱ ᱥᱮᱬᱟ ᱫᱟᱲᱮᱭᱟᱜᱼᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱱᱤᱛ ᱦᱟᱹᱵᱤᱡ ᱛᱮ ᱠᱷᱮᱨᱣᱟᱞ ᱵᱟᱠᱷᱳᱞ ᱤᱭᱩᱴᱩᱵᱽ ᱪᱮᱱᱮᱞ ᱟᱹᱣᱨᱤ ᱵᱚᱱ ᱥᱟᱵᱥᱠᱨᱟᱭᱤᱵᱟ, ᱩᱱᱠᱩ ᱫᱚ ᱞᱟᱛᱟᱨ ᱨᱮ ᱡᱟᱦᱟᱸ ᱥᱟᱵᱥᱠᱨᱟᱭᱤᱵ ᱚᱞ ᱧᱮᱞᱚᱜ ᱠᱟᱱ, ᱚᱱᱟ ᱨᱮᱵᱚᱱ ᱚᱛᱟᱭ ᱢᱟ᱾ ᱚᱱᱟ ᱛᱟᱭᱚᱢ ᱡᱟᱦᱟᱸ ᱜᱷᱟᱱᱴᱤ ᱨᱮᱱᱟᱜ ᱪᱤᱱᱦᱟᱹ ᱦᱤᱡᱩᱜᱼᱟ, ᱚᱱᱟ ᱨᱮᱵᱚᱱ ᱚᱛᱟ ᱛᱚᱨᱟ ᱠᱟᱜ ᱢᱟ᱾ ᱤᱱᱟᱹᱠᱷᱟᱱ ᱜᱮ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱵᱚᱱ ᱧᱮᱞ ᱧᱟᱢᱟ᱾ ᱛᱚ ᱵᱚᱭᱦᱟ ᱠᱚ, ᱛᱮᱦᱮᱧ ᱫᱚ ᱱᱚᱝᱠᱟ ᱜᱮ, ᱟᱨᱦᱚᱸ ᱧᱟᱯᱟᱢ ᱦᱩᱭᱩᱜᱼᱟ ᱟᱨ ᱢᱤᱫᱴᱮᱱ ᱱᱟᱣᱟ ᱵᱷᱤᱰᱤᱭᱳ ᱠᱚ ᱟᱛᱮᱫ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚ ᱡᱚᱦᱟᱨ᱾